ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱭᱤᱥ, ᱤᱧᱟᱹᱜ ᱱᱤᱭᱟᱹ ᱚᱞ ᱥᱟᱱᱛᱟᱲᱤ ᱴᱤᱯᱥ ᱪᱮᱱᱮᱞ ᱨᱮ ᱟᱹᱰᱤ ᱟᱭᱢᱟ ᱫᱤᱱ ᱠᱮ ᱵᱟᱫ ᱵᱷᱤᱰᱤᱭᱳᱧ ᱵᱮᱱᱟᱣᱮᱫᱟ᱾ ᱛᱚ ᱜᱟᱭᱤᱥ, ᱢᱟᱹᱱᱢᱤᱭᱟᱜ ᱡᱤᱭᱚᱱ ᱨᱮ ᱯᱨᱚᱵᱞᱮᱢ ᱫᱚ ᱛᱟᱦᱮᱱ ᱜᱮᱭᱟ ᱟᱨ ᱢᱮᱱᱟᱜ ᱜᱮᱭᱟ᱾ ᱛᱚ ᱤᱱᱟᱹ ᱠᱚ ᱯᱨᱚᱵᱞᱮᱢ ᱤᱧ ᱥᱟᱞᱟᱜ ᱦᱩᱭ ᱞᱮᱱᱟ ᱟᱨ ᱯᱨᱚᱵᱞᱮᱢ ᱠᱚ ᱛᱟᱦᱮᱸ ᱠᱟᱱ ᱠᱷᱟᱹᱛᱤᱨ ᱛᱮ ᱤᱧ ᱤᱭᱩᱴᱩᱵᱽ ᱨᱮ ᱨᱮᱜᱩᱞᱟᱨᱞᱤ ᱮᱠᱴᱤᱵᱷ ᱛᱟᱦᱮᱸ ᱵᱟᱝ ᱫᱟᱲᱮ ᱠᱟᱹᱫᱟᱹᱧ᱾ ᱛᱚ ᱨᱮᱜᱩᱞᱟᱨᱞᱤ ᱮᱠᱴᱤᱵᱷ ᱵᱟᱝ ᱛᱟᱦᱮᱸ ᱠᱟᱱ ᱨᱮᱦᱚᱸ ᱪᱤᱠᱟᱹ ᱠᱟᱱᱟ, ᱤᱭᱩᱴᱩᱵᱽ ᱯᱞᱟᱴᱯᱷᱚᱨᱢ ᱠᱷᱚᱱᱟᱜ ᱡᱟᱦᱟᱸᱧ ᱠᱟᱹᱢᱤ ᱤᱫᱤ ᱞᱮᱫ ᱛᱟᱦᱮᱸᱫ ᱥᱮ ᱡᱟᱦᱟᱸ ᱠᱚ ᱢᱳᱴᱤᱵᱷᱮᱥᱚᱱ ᱥᱮᱭᱟᱨ ᱠᱟᱜ ᱟᱯᱮ ᱠᱚ ᱞᱟᱹᱜᱤᱫ, ᱚᱱᱟ ᱢᱳᱴᱤᱵᱷᱮᱥᱚᱱ ᱤᱧ ᱵᱟᱝ ᱦᱤᱲᱤᱧ ᱠᱟᱹᱫᱟᱹᱧ, ᱱᱤᱛᱚᱜ ᱦᱚᱸ ᱤᱧᱟᱹᱜ ᱢᱚᱱ ᱨᱮ, ᱢᱟᱭᱤᱱᱰ ᱨᱮ ᱢᱮᱱᱟᱜ ᱛᱤᱧᱟᱹ᱾ ᱛᱚ ᱚᱱᱟ ᱠᱷᱟᱹᱛᱤᱨ ᱛᱮ ᱟᱯᱮ ᱴᱷᱮᱱ ᱟᱨᱚ ᱠᱟᱢ ᱵᱮᱠ ᱠᱟᱫᱟ᱾ ᱛᱚ ᱜᱟᱭᱤᱥ, ᱱᱤᱛᱚᱜ ᱤᱧ ᱤᱭᱩᱴᱩᱵᱽ ᱨᱮ ᱡᱟᱦᱟᱱ ᱨᱤᱞᱮᱴᱮᱰ ᱵᱷᱤᱰᱤᱭᱳᱧ ᱵᱮᱱᱟᱣᱮᱫ ᱛᱟᱦᱮᱸᱫ, ᱤᱧ ᱱᱚᱣᱟ ᱨᱤᱞᱮᱴᱮᱰ ᱜᱮ ᱵᱷᱤᱰᱤᱭᱳ ᱱᱤᱛᱚᱜ ᱦᱚᱸᱧ ᱵᱮᱱᱟᱣᱮᱫᱟ᱾ ᱛᱚ ᱜᱟᱭᱤᱥ, ᱧᱮᱞ ᱢᱮ, ᱤᱭᱩᱴᱩᱵᱽ ᱯᱞᱟᱴᱯᱷᱚᱨᱢ ᱥᱟᱶᱛᱮ ᱟᱫᱟᱨ ᱥᱳᱥᱟᱞ ᱢᱤᱰᱤᱭᱟ ᱯᱞᱟᱴᱯᱷᱚᱨᱢ, ᱵᱟᱴ ᱚᱱᱟ ᱥᱟᱶᱛᱮ ᱡᱩᱫᱤ ᱟᱯᱮ ᱡᱟᱦᱟᱱ ᱠᱳᱢᱯᱟᱱᱤ ᱵᱟ ᱜᱚᱵᱷᱚᱨᱱᱢᱮᱱᱴ ᱣᱟᱨᱠ ᱦᱚᱸ ᱡᱩᱫᱤ ᱠᱚᱨᱟᱣ ᱫᱟᱯᱮ, ᱱᱚᱣᱟ ᱥᱟᱶᱛᱮ ᱤᱭᱩᱴᱩᱵᱽ ᱯᱞᱟᱴᱯᱷᱚᱨᱢ ᱦᱚᱸ ᱯᱟᱨᱴ ᱴᱟᱭᱤᱢ ᱞᱮᱠᱟ ᱦᱟᱛᱟᱣ ᱫᱟᱲᱮᱭᱟᱜᱼᱟ ᱯᱮ᱾ ᱪᱮᱫᱟᱜ ᱤᱭᱩᱴᱩᱵᱽ ᱯᱞᱟᱴᱯᱷᱚᱨᱢ ᱠᱷᱚᱱᱟᱜ ᱟᱨᱱᱤᱝ ᱦᱚᱸ ᱜᱟᱱᱚᱜ ᱜᱮᱭᱟ ᱟᱨ ᱜᱚᱵᱷᱚᱨᱱᱢᱮᱱᱴ ᱠᱷᱚᱱᱟᱜ ᱦᱚᱸ ᱢᱟᱱᱮ ᱠᱚᱢ ᱦᱚᱸ ᱵᱟᱝᱟ, ᱚᱱᱟ ᱵᱚᱨᱟᱵᱚᱨ ᱜᱮ ᱤᱱᱠᱟᱢ ᱱᱚᱰᱮ ᱜᱟᱱᱚᱜ ᱜᱮᱭᱟ᱾ ᱛᱚ ᱟᱯᱮ ᱡᱟᱦᱟᱸᱭ ᱤᱭᱩᱴᱩᱵᱽ ᱯᱞᱟᱴᱯᱷᱚᱨᱢ ᱨᱮᱜᱩᱞᱟᱨᱞᱤ ᱥᱮ ᱯᱟᱨᱴ ᱴᱟᱭᱤᱢ ᱞᱮᱠᱟ ᱦᱟᱛᱟᱣ ᱠᱟᱫᱟ ᱯᱮ, ᱟᱯᱮ ᱨᱮᱜᱩᱞᱟᱨᱞᱤ ᱡᱩᱫᱤ ᱮᱠᱴᱤᱵᱷ ᱢᱮᱱᱟᱜ ᱯᱮᱭᱟ ᱤᱭᱩᱴᱩᱵᱽ ᱯᱞᱟᱴᱯᱷᱚᱨᱢ ᱨᱮ, ᱛᱟᱦᱚᱞᱮ ᱟᱹᱰᱤ ᱱᱟᱯᱟᱭ ᱟᱨ ᱟᱹᱰᱤ ᱵᱮᱥ᱾ ᱟᱨ ᱡᱟᱦᱟᱸᱭ ᱠᱚ ᱡᱩᱫᱤ ᱮᱠᱴᱤᱵᱷ ᱛᱟᱦᱮᱸ ᱵᱟᱝ ᱯᱮ ᱫᱟᱲᱮᱭᱟᱜ ᱠᱟᱱᱟ ᱯᱮ, ᱛᱟᱦᱚᱞᱮ ᱤᱧᱟᱹᱜ ᱵᱷᱤᱰᱤᱭᱳ ᱧᱮᱞ ᱠᱷᱚᱱᱟᱜ ᱡᱩᱫᱤ ᱟᱯᱮ ᱢᱳᱴᱤᱵᱷᱮᱥᱚᱱ ᱠᱟᱹᱴᱤᱡ ᱦᱚᱸ ᱡᱩᱫᱤ ᱟᱯᱮ ᱞᱟᱹᱜᱤᱫ ᱦᱮᱞᱯᱯᱷᱩᱞ, ᱟᱯᱮᱭᱟᱜ ᱡᱩᱫᱤ ᱞᱟᱭᱤᱯᱷ ᱨᱮ ᱟᱯᱮᱭᱟᱜ ᱠᱟᱹᱢᱤ ᱨᱮ ᱞᱟᱜᱟᱜᱼᱟ, ᱛᱟᱦᱚᱞᱮ ᱤᱧᱟᱹᱜ ᱵᱷᱤᱰᱤᱭᱳ ᱠᱷᱚᱱᱟᱜ ᱡᱟᱦᱟᱸ ᱜᱮ ᱡᱩᱫᱤ ᱥᱤᱠᱷᱱᱟᱹᱛ ᱧᱟᱢᱮᱫ ᱠᱷᱟᱱ ᱯᱮ, ᱛᱟᱦᱚᱞᱮ ᱤᱧ ᱟᱹᱰᱤ ᱦᱮᱞᱯ ᱵᱟ ᱤᱧ ᱟᱹᱰᱤ ᱩᱯᱚᱠᱨᱤᱛᱚᱜ ᱟᱹᱧ, ᱥᱮ ᱤᱧ ᱟᱹᱰᱤ ᱵᱮᱥᱤᱧ ᱵᱩᱡᱷᱟᱹᱣᱟ᱾ ᱤᱧᱟᱹᱜ ᱵᱷᱤᱰᱤᱭᱳ ᱧᱮᱞ ᱠᱟᱛᱮ ᱡᱟᱦᱟᱸᱭ ᱢᱤᱫᱴᱤᱝ ᱢᱟᱹᱱᱢᱤ ᱥᱮ ᱡᱟᱦᱟᱸᱭ ᱢᱤᱫᱴᱤᱝ ᱵᱷᱤᱭᱩᱣᱟᱨ ᱥᱮ ᱡᱟᱦᱟᱸᱭ ᱢᱤᱫᱴᱤᱝ ᱥᱟᱵᱥᱠᱨᱟᱭᱵᱟᱨ ᱢᱳᱴᱤᱵᱷᱮᱥᱚᱱ ᱦᱮᱞᱯᱚᱜ ᱠᱟᱱ ᱛᱟᱭᱟ ᱟᱭᱟᱜ ᱞᱟᱭᱤᱯᱷ ᱨᱮ, ᱛᱟᱦᱚᱞᱮ ᱤᱧ ᱟᱹᱰᱤ ᱵᱮᱥᱤᱧ ᱵᱩᱡᱷᱟᱹᱣᱟ᱾ ᱛᱚ ᱡᱷᱚᱛᱚ ᱦᱚᱲ ᱴᱷᱮᱱ ᱜᱮ ᱢᱳᱴᱤᱵᱷᱮᱥᱚᱱ ᱟᱨ ᱡᱷᱚᱛᱚ ᱦᱚᱲ ᱴᱷᱮᱱ ᱜᱮ ᱱᱚᱞᱮᱡᱽ ᱫᱚ ᱢᱮᱱᱟᱜ ᱜᱮᱭᱟ᱾ ᱛᱚ ᱚᱠᱚᱭ ᱪᱮᱫ ᱞᱮᱠᱟ ᱠᱟᱛᱮ ᱢᱚᱱᱮ ᱠᱷᱚᱱᱟᱜ ᱯᱷᱚᱴᱮᱞ ᱩᱰᱩᱠ ᱛᱟᱭᱟᱭ, ᱚᱱᱟ ᱫᱚ ᱟᱭᱟᱜ ᱪᱮᱛᱟᱱ ᱨᱮᱜᱮ ᱰᱤᱯᱮᱱᱰᱚᱜᱼᱟ᱾ ᱛᱚ ᱟᱭᱟᱜ ᱵᱩᱡᱷᱟᱹᱣ ᱪᱮᱛᱟᱱ ᱨᱮᱜᱮ ᱟᱡᱨᱮᱱ ᱵᱷᱤᱭᱩᱣᱟᱨᱥ ᱠᱚ ᱵᱷᱤᱰᱤᱭᱳ ᱨᱮ ᱵᱷᱤᱭᱩ ᱰᱤᱨᱮᱠᱥᱚᱱ ᱵᱚᱞᱚ, ᱵᱷᱤᱰᱤᱭᱳ ᱨᱮ ᱡᱟᱦᱟᱸ ᱣᱟᱪ ᱴᱟᱭᱤᱢ ᱦᱤᱡᱩᱜ ᱜᱮᱭᱟ, ᱚᱰᱤᱭᱮᱱᱥ ᱨᱤᱴᱮᱱᱥᱚᱱ, ᱚᱱᱟ ᱟᱭᱟᱜ ᱪᱮᱛᱟᱱ ᱨᱮᱜᱮ ᱰᱤᱯᱮᱱᱰ ᱜᱮᱭᱟᱭ᱾ ᱟᱨ ᱚᱱᱟ ᱠᱷᱟᱹᱛᱤᱨ ᱛᱮ ᱡᱟᱦᱟᱸᱭ ᱠᱚ ᱟᱯᱮ ᱵᱷᱤᱰᱤᱭᱳ ᱤᱧᱟᱹᱜ ᱧᱮᱞᱮᱫ ᱛᱤᱧᱟᱹ ᱯᱮ, ᱤᱧᱟᱹᱜ ᱵᱷᱤᱰᱤᱭᱳ ᱠᱷᱚᱱᱟᱜ ᱡᱟᱦᱟᱸ ᱜᱮ ᱥᱤᱠᱷᱱᱟᱹᱛ ᱨᱮᱱᱟᱜ ᱢᱮᱱᱟᱜᱼᱟ, ᱟᱯᱮ ᱱᱚᱣᱟ ᱦᱟᱛᱟᱣ ᱯᱮ, ᱤᱧ ᱴᱷᱮᱱ ᱠᱷᱚᱱᱟᱜ ᱚᱠᱟ ᱥᱮᱬᱟ ᱨᱮᱱᱟᱜ ᱦᱮᱱᱟᱜ ᱛᱟᱯᱮᱭᱟ, ᱟᱯᱮ ᱱᱚᱣᱟ ᱥᱮᱬᱟᱭᱟᱯᱮ᱾ ᱟᱨᱚ ᱤᱧ ᱞᱮᱠᱟ ᱡᱟᱦᱟᱸᱭ ᱛᱤᱱᱟᱹᱜ ᱜᱮ ᱦᱮᱱᱟᱜ ᱠᱚᱣᱟ ᱤᱭᱩᱴᱩᱵᱟᱨ, ᱱᱩᱠᱩ ᱯᱷᱚᱞᱳ ᱫᱟᱲᱮᱭᱟᱠᱚᱣᱟ ᱯᱮ᱾ ᱟᱯᱮ ᱡᱟᱦᱟᱸ ᱛᱤᱱᱟᱹᱜ ᱜᱮ ᱪᱟᱞᱟᱣ ᱫᱟᱲᱮᱭᱟᱜ ᱯᱮ, ᱥᱟᱱᱛᱟᱲᱤ ᱛᱮ ᱡᱟᱦᱟᱸ ᱴᱮᱠᱱᱤᱠᱮᱞ ᱨᱤᱞᱮᱴᱮᱰ ᱪᱮᱱᱮᱞ ᱢᱮᱱᱟᱜᱼᱟ, ᱟᱯᱮ ᱡᱩᱫᱤ ᱱᱚᱣᱟ ᱨᱤᱞᱮᱴᱮᱰ ᱪᱮᱱᱮᱞ ᱠᱚ ᱯᱷᱚᱞᱳᱭᱟᱯᱮ, ᱯᱷᱟᱥᱴ ᱯᱷᱟᱥᱴ ᱩᱱᱠᱩ ᱨᱤᱞᱮᱴᱮᱰ ᱪᱮᱱᱮᱞ ᱞᱟᱲᱟ ᱞᱮᱜᱼᱟ ᱠᱚ ᱴᱮᱠᱱᱤᱠᱮᱞ ᱨᱤᱞᱮᱴᱮᱰ ᱵᱷᱤᱰᱤᱭᱳ ᱥᱮᱬᱟᱣ ᱠᱷᱟᱹᱛᱤᱨ ᱛᱮ, ᱵᱟᱴ ᱱᱩᱠᱩ ᱚᱱᱟ ᱚᱱᱟ ᱨᱤᱞᱮᱴᱮᱰ ᱪᱮᱱᱮᱞ ᱥᱟᱵ ᱫᱚᱦᱚ ᱤᱭᱩᱴᱩᱵᱽ ᱨᱮ ᱵᱟᱠᱚ ᱫᱟᱲᱮ ᱠᱟᱫᱟ ᱠᱚ᱾ ᱟᱠᱚ ᱱᱚᱣᱟ ᱨᱤᱞᱮᱴᱮᱰ ᱥᱟᱶᱛᱮ ᱮᱴᱟᱜ ᱞᱮᱝᱜᱩᱭᱮᱡᱽ, ᱮᱴᱟᱜ ᱞᱮᱝᱜᱩᱭᱮᱡᱽ ᱵᱚᱞᱛᱮ news related, comedy, roasting related, ᱢᱟᱱᱮ ᱮᱴᱟᱜ ᱟᱫᱟᱨ ᱥᱮᱫ ᱥᱮᱱ ᱟᱠᱟᱱᱟ ᱠᱚ᱾ ᱛᱚ ᱤᱧ ᱫᱚ ᱱᱚᱣᱟ ᱨᱤᱞᱮᱴᱮᱰ ᱟᱨ ᱱᱚᱣᱟ ᱨᱤᱞᱮᱴᱮᱰ ᱪᱮᱱᱮᱞ ᱨᱮᱜᱮ ᱢᱮᱱᱟᱜ ᱜᱮᱭᱟ ᱟᱨ ᱱᱤᱛᱚᱜ ᱦᱚᱸ ᱦᱮᱱᱟᱜᱼᱟ᱾ ᱟᱨ ᱟᱯᱮ ᱠᱚ ᱞᱟᱹᱜᱤᱫ ᱢᱳᱴᱤᱵᱷᱮᱥᱚᱱ ᱟᱨ ᱱᱚᱞᱮᱡᱽ ᱵᱮᱥᱰ ᱠᱟᱛᱷᱟ ᱠᱚᱧ ᱥᱮᱭᱟᱨ ᱤᱫᱤᱭᱮᱫᱟ ᱟᱨ ᱵᱷᱚᱵᱤᱥᱥᱚᱛ ᱨᱮ ᱥᱮ ᱯᱷᱤᱭᱩᱪᱟᱨ ᱨᱮ ᱟᱯᱮ ᱠᱚ ᱞᱟᱹᱜᱤᱫ ᱱᱚᱝᱠᱟ ᱨᱤᱞᱮᱴᱮᱰ ᱜᱮ ᱠᱟᱛᱷᱟ ᱠᱚᱧ ᱥᱮᱭᱟᱨᱟ᱾ ᱟᱨ ᱤᱧᱟᱹᱜ ᱱᱤᱡᱮᱨᱟᱜ ᱪᱮᱛᱟᱱ ᱨᱮ ᱵᱤᱥᱥᱟᱹᱥ ᱢᱮᱱᱟᱜ ᱛᱤᱧᱟᱹ ᱡᱮ ᱟᱯᱮ ᱠᱚ ᱞᱟᱹᱜᱤᱫ ᱤᱱᱠᱟᱹ ᱨᱤᱞᱮᱴᱮᱰ ᱢᱳᱴᱤᱵᱷᱮᱥᱚᱱ ᱟᱨ ᱱᱚᱞᱮᱡᱮᱵᱚᱞ ᱠᱟᱛᱷᱟ ᱠᱚᱜᱮᱧ ᱥᱮᱭᱟᱨᱟ᱾ ᱟᱨ ᱟᱯᱮ ᱤᱧᱟᱹᱜ ᱵᱷᱤᱰᱤᱭᱳ ᱧᱮᱞ ᱠᱷᱟᱱ ᱟᱯᱮ ᱦᱚᱸ ᱪᱮᱫ ᱫᱟᱲᱮᱭᱟᱜᱼᱟ ᱯᱮ ᱡᱮ ᱚᱠᱟ ᱵᱟᱝ ᱵᱟᱰᱟᱭ ᱦᱚᱲ ᱩᱱᱤ ᱦᱚᱸ ᱵᱟᱰᱟᱭ ᱫᱟᱲᱮᱭᱟᱜᱼᱟᱭ᱾ ᱛᱚ ᱟᱥᱟᱭᱮᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱩᱡᱽ ᱫᱟᱲᱮ ᱠᱟᱫᱟ ᱯᱮ, ᱵᱷᱤᱰᱤᱭᱳ ᱨᱮ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱛᱚ ᱧᱟᱯᱟᱢᱚᱜᱼᱟ ᱟᱨᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾